ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱯᱷᱟᱥᱴ ᱴᱟᱭᱤᱢ ᱵᱟᱠᱷᱨᱟ ᱢᱤᱫ ᱦᱚᱲ ᱦᱟᱺᱰᱤ ᱪᱚᱸᱫᱟ ᱠᱟᱜ ᱛᱟᱞᱮᱭᱟ, ᱢᱮᱱᱫᱚ ᱦᱟᱺᱰᱤ ᱫᱟᱠᱟ ᱦᱟᱸᱜ ᱤᱥᱤᱱ ᱠᱟᱛᱮᱫ ᱦᱟᱸᱜ ᱮ ᱛᱟᱥᱮ ᱵᱟᱲᱟ ᱠᱟᱜᱼᱟᱭ᱾ ᱟᱨ ᱩᱱᱤ ᱵᱚᱱ ᱧᱮᱞ ᱧᱚᱜᱮᱭᱟ, ᱠᱩᱞᱤ ᱧᱚᱜᱮᱭᱟ ᱵᱚᱱ ᱪᱮᱫ ᱠᱷᱟᱹᱛᱤᱨ ᱛᱮᱦᱮᱧ ᱦᱟᱸᱜ ᱯᱷᱟᱥᱴ ᱴᱟᱭᱤᱢ ᱮ ᱪᱚᱸᱫᱟ ᱠᱮᱜᱼᱟ, ᱥᱮᱠᱮᱱᱰ ᱴᱟᱭᱤᱢ ᱪᱮᱫᱟᱜ ᱵᱟᱭ ᱪᱚᱸᱫᱟ ᱞᱮᱜᱼᱟ, ᱤᱱᱟᱹ ᱢᱟᱲᱟᱝ ᱠᱷᱚᱱ ᱪᱮᱫᱟᱜ ᱵᱟᱭ ᱪᱚᱸᱫᱟ ᱞᱮᱜᱼᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭᱟ᱾ ᱢᱮᱱᱠᱷᱟᱱ ᱩᱱᱤ ᱦᱚᱲ ᱢᱟᱲᱟᱝ ᱵᱚᱱ ᱧᱮᱞ ᱞᱮᱜᱮ, ᱵᱟᱲᱟᱭ ᱜᱮᱭᱟᱵᱚᱱ, ᱪᱤᱱᱦᱟᱹᱣ ᱠᱟᱫᱮᱭᱟ ᱵᱚᱱ, ᱩᱱᱤ ᱫᱚ ᱟᱹᱰᱤ ᱥᱟᱺᱜᱤᱧ ᱦᱚᱲ ᱫᱚ ᱵᱟᱝ ᱠᱟᱱᱟᱭ, ᱟᱵᱚ ᱥᱩᱨ ᱥᱩᱯᱩᱨ ᱦᱚᱲ ᱜᱮ, ᱪᱤᱱᱦᱟᱹᱯ ᱦᱚᱲ ᱜᱮ᱾ ᱛᱚ ᱴᱷᱤᱠ ᱜᱮᱭᱟ, ᱛᱚᱵᱮ ᱩᱱᱤ ᱥᱮᱱ ᱱᱤᱛᱚᱜ ᱵᱚᱱ ᱥᱮᱱᱚᱜᱼᱟ, ᱪᱮᱫ ᱮ ᱪᱤᱠᱟᱹᱭᱮᱫᱼᱟ ᱚᱱᱟ ᱠᱟᱹᱴᱤᱡ ᱵᱚᱱ ᱧᱮᱞ ᱧᱚᱜᱮᱭᱟ᱾ ᱱᱚᱜᱼᱚᱭ ᱵᱚᱱ ᱧᱮᱞ ᱫᱟᱲᱮᱭᱟᱭ ᱠᱟᱱᱟ, ᱡᱳᱨᱥᱳᱨ ᱱᱚᱰᱮ ᱟᱴᱮᱫ ᱠᱟᱜᱼᱟᱭ ᱟᱨ ᱟᱹᱰᱤ ᱠᱚᱰᱨᱟ ᱧᱮᱞᱚᱜ ᱠᱟᱱᱟ᱾ ᱡᱮᱦᱳ, ᱟᱢ ᱜᱮ ᱠᱟᱱᱟᱢ ᱩᱱᱤ ᱦᱚᱲ ᱫᱚ ᱵᱟ? ᱦᱮᱸ᱾ ᱚᱠᱚᱭ? ᱟᱢ ᱜᱮ ᱠᱟᱱᱟᱢ ᱩᱱᱤ ᱦᱚᱲ ᱫᱚ᱾ ᱚᱠᱚᱭ ᱦᱚᱲ? ᱟᱢ, ᱩᱱᱤ ᱦᱟᱺᱰᱤ ᱫᱟᱠᱟ ᱤᱥᱤᱱ ᱦᱚᱲ᱾ ᱦᱳᱭ᱾ ᱦᱟᱺᱰᱤ ᱪᱚᱸᱫᱟ ᱦᱚᱲ᱾ ᱦᱳᱭ, ᱤᱧ ᱜᱮ᱾ ᱱᱚᱣᱟ ᱫᱚ ᱯᱷᱟᱥᱴ ᱴᱟᱭᱤᱢ ᱮᱢ ᱪᱚᱸᱫᱟᱭᱟ? ᱯᱷᱟᱥᱴ ᱴᱟᱭᱤᱢ, ᱟᱫᱚ ᱦᱟᱦᱟᱲᱟᱜ ᱠᱟᱱᱟ ᱯᱮ ᱯᱟᱪᱮ? ᱟᱹᱰᱤ ᱦᱟᱦᱟᱲᱟ, ᱟᱹᱰᱤ ᱦᱟᱦᱟᱲᱟ᱾ ᱫᱤᱥᱚᱢ ᱦᱚᱲ ᱦᱚᱸᱠᱚ ᱦᱟᱦᱟᱲᱟᱜ ᱠᱟᱱᱟ, ᱤᱧ ᱚᱱᱟ ᱠᱷᱚᱡ ᱡᱟᱹᱥᱛᱤᱧ ᱦᱟᱦᱟᱲᱟᱜ ᱠᱟᱱᱟ᱾ ᱯᱷᱟᱥᱴ ᱴᱟᱭᱤᱢ ᱟᱢ ᱦᱚᱸ ᱵᱟᱢ ᱧᱮᱞ ᱟᱠᱟᱫᱤᱧᱟ ᱚᱲᱟᱜ ᱨᱮ ᱛᱟᱦᱮᱸ ᱛᱩᱞᱩᱡ ᱵᱟᱝ ᱥᱮ? ᱪᱮᱫ ᱨᱮᱦᱚᱸ ᱦᱟᱺᱰᱤ ᱦᱚᱸ᱾ ᱛᱟᱯᱚᱨᱮ ᱤᱧ ᱱᱚᱣᱟᱧ ᱦᱟᱦᱟᱲᱟᱜ ᱠᱟᱱᱟ, ᱪᱤᱠᱟᱹᱛᱮᱢ ᱵᱟᱲᱟᱭ ᱜᱮ ᱛᱟᱦᱮᱸ ᱟᱢ ᱥᱮ ᱤᱭᱩᱴᱩᱵᱽ ᱵᱷᱤᱰᱤᱭᱳ ᱠᱚ ᱧᱮᱞ ᱛᱮᱢ ᱪᱚᱸᱫᱟᱭᱮᱜᱼᱟ, ᱥᱮ ᱤᱥᱤᱱ ᱟᱥᱮᱭᱟᱢ ᱥᱮ ᱵᱟᱝᱟ, ᱥᱮ ᱵᱮᱨᱮᱞ ᱠᱚᱛᱮ ᱜᱮᱠᱚ ᱧᱩᱭᱟ ᱦᱟᱸᱜ, ᱵᱟᱹᱧ ᱴᱷᱤᱠᱟᱹ ᱫᱟᱲᱮᱭᱟᱜᱼᱟ᱾ ᱵᱟᱝ, ᱵᱮᱨᱮᱞ ᱛᱮᱫᱚ ᱵᱟᱝᱟ, ᱤᱥᱤᱱ ᱟᱠᱟᱫ ᱜᱤᱭᱟᱹᱧ᱾ ᱱᱚᱣᱟ ᱫᱚ ᱤᱥᱤᱱ ᱠᱟᱛᱮ ᱜᱮ ᱱᱚᱜᱼᱚᱭ ᱦᱟᱸᱜ ᱛᱟᱥᱮ ᱦᱩᱭᱩᱜ ᱠᱟᱱᱟ᱾ ᱟᱨ ᱛᱟᱥᱮ ᱠᱟᱛᱮ ᱦᱟᱸᱜ ᱱᱤᱛᱚᱜ ᱦᱟᱹᱨ ᱦᱩᱭᱩᱜᱼᱟ ᱦᱟᱸᱜ, ᱱᱚᱣᱟ ᱨᱟᱲᱮᱡ ᱞᱮᱱᱠᱷᱟᱱ᱾ ᱟᱪᱪᱷᱟ, ᱟᱪᱪᱷᱟ᱾ ᱟᱨᱦᱚᱸ ᱟᱹᱰᱤ ᱜᱟᱱ ᱯᱨᱚᱥᱮᱥᱤᱝ ᱟᱪᱪᱷᱟ, ᱢᱮᱱᱟᱜᱼᱟ᱾ ᱱᱤᱛᱟᱜ ᱯᱨᱚᱥᱮᱥ ᱫᱚ ᱱᱚᱣᱟ ᱫᱚ ᱦᱩᱭᱩᱜ ᱠᱟᱱᱟ ᱛᱟᱥᱮ ᱵᱟ? ᱦᱳᱭ, ᱛᱟᱥᱮ᱾ ᱢᱟᱱᱮ ᱦᱟᱺᱰᱤ ᱫᱟᱠᱟ ᱛᱟᱥᱮ ᱦᱩᱭ ᱟᱠᱟᱱᱟ᱾ ᱛᱟᱥᱮ ᱯᱚᱨᱮ ᱱᱚᱜᱼᱚᱭ ᱱᱚᱣᱟ ᱫᱚ ᱦᱟᱸᱜ ᱴᱩᱠᱩᱡ ᱠᱟᱱᱟ᱾ ᱦᱳᱭ, ᱴᱩᱠᱩᱡ᱾ ᱴᱩᱠᱩᱡ ᱨᱮᱢ ᱪᱚᱸᱫᱟ ᱠᱟᱜᱼᱟ᱾ ᱦᱳᱭ᱾ ᱟᱪᱪᱷᱟ, ᱚᱱᱟ ᱯᱷᱤᱛᱟᱹ ᱪᱮᱫ ᱠᱟᱱᱟ? ᱚᱱᱟ ᱪᱮᱫ ᱦᱚᱴᱚᱜ ᱨᱮᱠᱚ ᱛᱚᱞ ᱠᱟᱣᱫᱟ? ᱚᱱᱟ ᱫᱚ ᱪᱤᱱᱦᱟᱹ ᱛᱟᱭ᱾ ᱪᱤᱱᱦᱟᱹ? ᱦᱳᱭ᱾ ᱟᱪᱪᱷᱟ, ᱢᱟᱱᱮ ᱡᱟᱦᱟᱸ ᱥᱮᱫ ᱱᱚᱣᱟ ᱴᱩᱠᱩᱡ ᱠᱚᱠᱚ ᱤᱫᱤᱭ ᱠᱷᱟᱱ ᱧᱮᱞ ᱴᱷᱤᱠᱟᱹᱜᱼᱟ᱾ ᱚᱱᱟ ᱛᱮᱜᱮᱢ ᱴᱷᱤᱠᱟᱹᱭᱟ, ᱟᱹᱰᱤ ᱜᱟᱱ ᱴᱩᱠᱩᱡ ᱠᱚ ᱤᱫᱤᱭᱟ ᱥᱮ᱾ ᱦᱟᱺᱰᱤ ᱡᱟᱦᱟᱸ ᱨᱮᱠᱚ ᱵᱮᱱᱟᱣᱟ, ᱢᱟᱱᱮ ᱤᱭᱟᱹ ᱫᱚᱦᱚᱭᱟᱠᱚ, ᱵᱟᱯᱞᱟ, ᱵᱷᱟᱸᱰᱟᱱ, ᱟᱹᱰᱤ ᱜᱟᱱ ᱴᱩᱠᱩᱡ ᱛᱟᱦᱮᱱᱟ, ᱡᱷᱚᱛᱚ ᱦᱚᱲ ᱠᱚ ᱦᱟᱹᱨ ᱦᱚᱪᱚ ᱠᱚᱣᱟ ᱥᱮ ᱟᱹᱛᱩ ᱨᱮᱱ ᱦᱚᱲ ᱠᱚ᱾ ᱱᱚᱣᱟ ᱫᱚ ᱦᱟᱸᱜ ᱪᱮᱫ ᱦᱟᱺᱰᱤ ᱠᱚ ᱢᱮᱛᱟᱜ ᱠᱟᱱᱟ ᱱᱚᱣᱟ ᱫᱚ? ᱱᱚᱣᱟ ᱫᱚ ᱥᱚᱦᱚᱫ ᱦᱟᱺᱰᱤ᱾ ᱥᱚᱦᱚᱫ ᱦᱟᱺᱰᱤ᱾ ᱢᱟᱱᱮ ᱨᱤᱥᱮᱱᱴᱞᱤ ᱦᱟᱸᱜ ᱟᱞᱮ ᱟᱹᱛᱩ ᱨᱮ ᱢᱤᱫᱴᱟᱝ ᱵᱟᱯᱞᱟ ᱢᱮᱱᱟᱜ ᱠᱟᱜᱼᱟ᱾ ᱨᱟᱹᱱᱩ ᱛᱮᱫ ᱠᱚ ᱟᱹᱜᱩ ᱦᱚᱴᱚ ᱞᱮᱫ ᱛᱟᱦᱮᱸᱫ, ᱟᱫᱚ ᱪᱟᱣᱞᱮ ᱫᱚ ᱟᱯᱱᱟᱨᱟᱜ ᱜᱮ, ᱟᱨ ᱟᱠᱚ ᱦᱚᱸ ᱟᱢᱟᱜ, ᱟᱯᱱᱟᱨ ᱡᱚᱠᱷᱟ ᱟᱠᱚ ᱠᱚ ᱪᱚᱸᱫᱟᱭᱟ᱾ ᱡᱚᱠᱷᱟ ᱠᱚ ᱪᱷᱩᱴᱟᱹᱜᱼᱟ, ᱚᱱᱠᱟ ᱜᱮ ᱨᱟᱹᱱᱩ ᱛᱮᱫ ᱮᱢ ᱤᱫᱤᱭᱟᱠᱚᱣᱟ, ᱟᱠᱚᱣᱟᱜ ᱪᱟᱣᱞᱮ ᱛᱮᱠᱚ ᱦᱟᱹᱨᱟᱢᱟ᱾ ᱚᱱᱟ ᱠᱷᱟᱹᱛᱤᱨ ᱨᱟᱹᱱᱩ ᱠᱚ ᱟᱹᱜᱩ ᱦᱚᱴᱚ ᱞᱮᱫ ᱛᱟᱦᱮᱸᱫᱼᱟ, ᱟᱫᱚ ᱟᱭᱳ ᱞᱟᱹᱭᱮᱫᱼᱟᱭ, "ᱦᱟᱹᱨ ᱠᱟᱜ ᱵᱤᱱ ᱵᱟᱹᱦᱩ᱾" 20 ᱛᱟᱹᱨᱤᱠᱷ ᱦᱟᱸᱜ ᱢᱤᱫᱴᱟᱝ ᱵᱟᱯᱞᱟ ᱢᱮᱱᱟᱜ ᱠᱟᱜᱼᱟ, ᱚᱱᱟ 20 ᱛᱟᱹᱨᱤᱠᱷ ᱵᱟᱹᱦᱩ ᱟᱹᱜᱩ ᱥᱮᱱ ᱦᱩᱭᱩᱜᱼᱟ ᱵᱷᱚᱫᱨᱚᱠ᱾ ᱵᱷᱚᱫᱨᱚᱠ᱾ ᱵᱷᱚᱫᱨᱚᱠ ᱠᱷᱚᱱ ᱦᱟᱸᱜ ᱵᱟᱹᱦᱩ ᱞᱮ ᱟᱹᱜᱩᱭᱟ᱾ ᱟᱨ ᱟᱹᱰᱤ ᱡᱳᱨᱥᱳᱨ ᱦᱟᱸᱜ ᱮᱱᱮᱡ ᱦᱩᱭᱩᱜ ᱞᱟᱹᱜᱤᱫᱼᱟ᱾ ᱟᱹᱰᱤ ᱫᱤᱱ ᱛᱟᱭᱚᱢ ᱢᱤᱫᱴᱟᱝ ᱵᱮᱥᱛᱮ ᱵᱟᱯᱞᱟ ᱦᱩᱭᱩᱜ ᱠᱟᱱᱟ᱾ ᱱᱮᱛᱟᱨ ᱢᱟ ᱵᱮᱥ ᱛᱮᱢᱟ ᱵᱟᱯᱞᱟ ᱢᱟ ᱢᱤᱫ ᱥᱮᱱ ᱛᱮ ᱵᱚᱱᱫ ᱞᱮᱠᱟ ᱵᱚᱱᱫ, ᱠᱚᱢ ᱪᱟᱵᱟ ᱟᱠᱟᱱᱟ᱾ ᱡᱚᱛᱚ ᱦᱚᱲ ᱜᱮ ᱫᱩᱞᱟᱹᱲ ᱫᱩᱯᱞᱟᱹᱲ, ᱨᱟᱡᱟ ᱨᱟᱡᱤ, ᱠᱭᱟ ᱠᱟᱨᱮᱜᱟ ᱯᱤᱛᱟᱡᱤ ᱢᱟᱛᱟᱡᱤ, ᱤᱱᱟᱹ ᱯᱚᱨᱮ ᱠᱚ ᱵᱟᱯᱞᱟᱜ ᱠᱟᱱᱟ, ᱵᱟᱥᱮ? ᱟᱫᱚ ᱚᱱᱟᱜᱮ ᱯᱷᱟᱥᱴ ᱴᱟᱭᱤᱢ ᱵᱟᱠᱷᱨᱟ ᱦᱟᱸᱜ, ᱯᱷᱟᱥᱴ ᱴᱟᱭᱤᱢ ᱢᱟ ᱵᱟᱝᱟ, ᱢᱟᱱᱮ ᱡᱟᱦᱳ ᱟᱹᱰᱤ ᱫᱤᱱ ᱯᱚᱨᱮ ᱦᱟᱸᱜ ᱵᱟᱯᱞᱟ ᱦᱩᱭᱩᱜ ᱠᱟᱱᱟ ᱴᱚᱞᱟ ᱨᱮ ᱦᱟᱸᱜ, ᱟᱫᱚ ᱨᱟᱹᱥᱠᱟᱹ ᱵᱩᱡᱷᱟᱹᱜ ᱠᱟᱱᱟ᱾ ᱯᱩᱭᱞᱩ ᱢᱟᱱᱮ ᱵᱟᱹᱦᱩ ᱠᱩᱲᱤ ᱯᱚᱨᱮ ᱯᱩᱭᱞᱩ ᱫᱚ ᱦᱟᱸᱜ ᱯᱟᱞᱮ᱾ ᱦᱳᱭ᱾ ᱰᱟᱺᱜᱩᱣᱟᱹ ᱛᱮᱫᱚᱢ ᱪᱚᱸᱫᱟ ᱵᱟᱲᱟ ᱠᱟᱜ ᱜᱮᱭᱟ? ᱦᱳᱭ, ᱤᱧ ᱟᱭᱳ ᱠᱩᱞᱤ ᱠᱟᱛᱮ ᱜᱤᱧ ᱪᱚᱸᱫᱟ ᱞᱮᱫ ᱛᱟᱦᱮᱸᱫ᱾ ᱰᱟᱺᱜᱩᱣᱟᱹ ᱨᱮᱱᱟᱜ ᱮᱠᱥᱯᱤᱨᱤᱭᱮᱱᱥ ᱚᱠᱟ ᱞᱮᱠᱟ ᱛᱟᱦᱮᱸ? ᱰᱟᱺᱜᱩᱣᱟᱹ ᱨᱮᱱᱟᱜ ᱫᱚ ᱟᱹᱲᱤᱥ᱾ ᱟᱹᱲᱤᱥ᱾ ᱟᱹᱲᱤᱥ ᱢᱟᱱᱮ ᱵᱳᱨᱤᱝ ᱮᱠᱥᱯᱤᱨᱤᱭᱮᱱᱥ᱾ ᱵᱳᱨᱤᱝ᱾ ᱵᱟᱝ ᱪᱚᱸᱫᱟ ᱥᱟᱱᱟ᱾ ᱤᱧ ᱫᱚ ᱵᱟᱹᱧ ᱪᱚᱸᱫᱟ, ᱦᱮᱸ᱾ ᱪᱮᱫ ᱛᱮ ᱦᱟᱺᱰᱤ ᱠᱚᱠᱚ ᱦᱟᱹᱨ ᱦᱚᱪᱚᱧ ᱠᱟᱱᱟ᱾ ᱟᱪᱪᱷᱟ, ᱨᱟᱹᱜᱤ ᱛᱟᱦᱮᱸᱧ ᱟᱹᱰᱤ ᱡᱳᱨ᱾ ᱦᱮᱸ᱾ ᱟᱫᱚ ᱱᱤᱛᱚᱜ ᱢᱟ ᱩᱯᱟᱹᱭ ᱵᱟᱹᱱᱩᱜᱼᱟ ᱥᱮ᱾ ᱱᱤᱛ ᱫᱚ ᱱᱚᱣᱟ ᱵᱟᱫᱽᱫᱷᱚ᱾ ᱵᱟᱫᱽᱫᱷᱚ᱾ ᱱᱤᱛ ᱫᱚ ᱱᱤᱦᱟᱹᱛ ᱜᱮ ᱪᱚᱸᱫᱟ ᱦᱩᱭᱩᱜᱼᱟ, ᱱᱚᱣᱟ ᱠᱟᱹᱢᱤ ᱠᱟᱱᱟ ᱢᱤᱫᱴᱮᱱ᱾ ᱟᱨ ᱵᱟᱹᱦᱩ ᱠᱩᱲᱤ ᱠᱟᱱᱟ ᱢᱟᱱᱮ᱾ ᱵᱚᱸᱜᱟ ᱵᱩᱨᱩ ᱥᱮᱴᱮᱨᱚᱜᱼᱟ, ᱦᱟᱺᱰᱤ ᱪᱚᱰᱚᱨ ᱦᱩᱭᱩᱜᱼᱟ, ᱦᱳᱭ ᱥᱮ? ᱦᱟᱺᱰᱤ ᱪᱚᱸᱫᱟ ᱦᱩᱭᱩᱜᱼᱟ, ᱪᱮ ᱵᱟᱝ? ᱟᱨᱦᱚᱸ ᱨᱚᱡᱚ ᱦᱟᱺᱰᱤ ᱠᱚ ᱦᱟᱹᱨ ᱦᱩᱭ ᱠᱟᱱ ᱫᱚ᱾ ᱨᱚᱡᱚ ᱦᱟᱺᱰᱤ ᱠᱚ᱾ ᱛᱚ ᱴᱷᱤᱠ ᱜᱮᱭᱟ, ᱟᱹᱰᱤ ᱠᱩᱥᱤ ᱨᱮᱱᱟᱜ ᱠᱟᱛᱷᱟ᱾ ᱫᱮᱠᱷᱟ ᱡᱟᱣ ᱱᱚᱣᱟ ᱦᱟᱸᱜ ᱤᱥᱤᱱᱮᱱ ᱛᱟᱭᱚᱢ ᱥᱤᱵᱤᱞᱚᱜ ᱠᱟᱱᱟ ᱥᱮ ᱠᱟᱥᱟᱜ ᱠᱟᱱᱟ ᱥᱮ ᱡᱚᱡᱚᱜ ᱠᱟᱱᱟ ᱥᱮ ᱦᱮᱲᱮᱢᱚᱜ ᱠᱟᱱᱟ, ᱚᱱᱟ ᱦᱟᱸᱜ ᱵᱚᱱ ᱵᱟᱲᱟᱭ ᱫᱟᱲᱮᱭᱟᱜᱼᱟ ᱛᱟᱭᱚᱢ ᱵᱤᱫᱟᱹᱞ᱾ ᱱᱤᱛ ᱫᱚ ᱵᱟᱝ ᱵᱟᱲᱟᱭᱟ, ᱛᱟᱭᱚᱢ ᱵᱤᱫᱟᱹᱞ ᱵᱟᱲᱟᱭᱟ᱾ ᱟᱪᱪᱷᱟ, ᱱᱤᱭᱟᱹ ᱯᱚᱨᱮ ᱦᱟᱸᱜ ᱯᱨᱚᱥᱮᱥᱤᱝ ᱫᱚ ᱱᱚᱣᱟ ᱨᱚᱦᱚᱲᱮᱱ ᱛᱟᱭᱚᱢ ᱨᱟᱹᱱᱩ ᱵᱟ? ᱨᱟᱹᱱᱩ ᱚᱱᱮ ᱚᱸᱰᱮᱧ ᱫᱚᱦᱚ ᱠᱟᱜᱼᱟ᱾ ᱨᱟᱹᱱᱩ ᱱᱚᱜᱼᱚᱭ ᱱᱚᱰᱮ᱾ ᱛᱤᱱᱟᱹᱜ ᱜᱟᱱᱰᱟ ᱱᱚᱣᱟ ᱫᱚ? ᱟᱴ ᱜᱟᱱᱰᱟ᱾ ᱟᱴ ᱜᱟᱱᱰᱟ ᱨᱟᱹᱱᱩ᱾ ᱟᱪᱪᱷᱟ, ᱟᱪᱪᱷᱟ, ᱱᱚᱣᱟ ᱨᱟᱹᱱᱩ ᱦᱟᱸᱜ ᱛᱟᱨᱯᱚᱨᱮ ᱱᱚᱣᱟ ᱨᱮ ᱮᱢ ᱦᱩᱭᱩᱜᱼᱟ᱾ ᱚᱱᱟ ᱜᱩᱸᱰᱟᱹ ᱦᱩᱭᱩᱜᱼᱟ᱾ ᱜᱩᱸᱰᱟᱹ ᱠᱟᱛᱮ ᱱᱚᱣᱟ ᱨᱮ ᱮᱨ ᱦᱩᱭᱩᱜᱼᱟ ᱵᱟ? ᱴᱷᱤᱠ ᱜᱮᱭᱟ, ᱚᱱᱟ ᱠᱚ ᱯᱨᱚᱥᱮᱥ ᱵᱚᱱ ᱧᱮᱞᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱨᱟᱹᱱᱩ ᱠᱚᱴᱮᱡ ᱦᱩᱭᱩᱜ ᱞᱟᱹᱜᱤᱫᱼᱟ, ᱢᱟᱱᱮ ᱨᱟᱹᱱᱩ ᱦᱟᱸᱜ ᱜᱩᱸᱰᱟᱹ ᱦᱩᱭᱩᱜᱼᱟ᱾ ᱜᱩᱸᱰᱟᱹ ᱛᱟᱭᱚᱢ ᱚᱱᱟ ᱦᱟᱺᱰᱤ ᱫᱟᱠᱟ ᱨᱮ ᱮᱢ ᱦᱩᱭᱩᱜᱼᱟ᱾ ᱟᱨ ᱱᱤᱛᱚᱜ ᱫᱚ ᱜᱩᱸᱰᱟᱹ ᱠᱟᱹᱢᱤ ᱦᱚᱨᱟ ᱪᱟᱹᱞᱩ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱴᱟᱹᱴᱭᱟᱹ ᱛᱮ ᱨᱤᱫ ᱜᱩᱸᱰᱟᱹ ᱦᱩᱭᱩᱜ ᱠᱟᱱᱟ᱾ ᱛᱚ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱦᱟᱺᱰᱤ ᱫᱟᱠᱟ ᱯᱩᱨᱟᱹ ᱦᱟᱹᱨ ᱦᱩᱭ ᱠᱟᱜᱼᱟᱹᱧ᱾ ᱟᱨ ᱱᱤᱛᱚᱜ ᱫᱚ ᱱᱚᱣᱟ ᱫᱚ ᱠᱟᱹᱴᱤᱡ ᱤᱧ ᱛᱮᱱᱟ᱾ ᱯᱩᱨᱟᱹ ᱨᱮᱰᱤ ᱮᱱᱟ ᱥᱮ? ᱯᱩᱨᱟᱹ ᱨᱮᱰᱤ᱾ ᱢᱟᱱᱮ ᱨᱟᱹᱱᱩ ᱠᱚᱢ ᱢᱮᱥᱟ ᱠᱟᱣᱟ? ᱦᱚᱸ, ᱨᱟᱹᱱᱩ ᱠᱚᱧ ᱢᱮᱥᱟ ᱠᱟᱜᱼᱟ᱾ ᱪᱮᱛᱟᱱ ᱨᱮ ᱚᱱᱮ ᱟᱨᱦᱚᱸᱢ ᱮᱨ ᱠᱟᱣᱟ ᱥᱮ ᱪᱮᱫ? ᱦᱳᱭ, ᱦᱳᱭ᱾ ᱵᱷᱮᱜᱟᱨ ᱛᱮ? ᱦᱳᱭ᱾ ᱪᱮᱫᱟᱜ? ᱚᱱᱟ ᱫᱚ ᱮᱨᱟᱜ ᱜᱮᱭᱟ ᱠᱚ ᱚᱱᱠᱟ ᱪᱮᱛᱟᱱ ᱨᱮ᱾ ᱦᱳᱭ᱾ ᱦᱟᱱᱟ ᱢᱮᱥᱟ ᱢᱟ ᱢᱮᱥᱟ ᱜᱮ ᱟᱨᱦᱚᱸᱢ ᱮᱨ ᱠᱟᱣᱟ᱾ ᱟᱝᱜᱽᱨᱟ ᱫᱚ ᱪᱮᱫ ᱠᱷᱟᱹᱛᱤᱨ ᱮᱢ ᱮᱢ ᱠᱟᱣᱟ? ᱟᱝᱜᱽᱨᱟ ᱦᱚᱸ ᱚᱱᱟ ᱠᱚ ᱞᱟᱜᱟᱣᱟᱜ ᱜᱮᱭᱟ, ᱢᱟᱱᱮ ᱱᱚᱡᱚᱨ ᱟᱞᱚ ᱞᱟᱜᱟᱜ᱾ ᱱᱚᱡᱚᱨ ᱫᱨᱤᱥᱴᱤ, ᱦᱳᱭ᱾ ᱟᱪᱪᱷᱟ, ᱟᱪᱪᱷᱟ, ᱚᱱᱟ ᱠᱷᱟᱹᱛᱤᱨ ᱵᱟᱝ᱾ ᱱᱤᱛ ᱫᱚ ᱛᱚᱵᱮ ᱯᱩᱨᱟᱹ ᱨᱮᱰᱤ᱾ ᱯᱩᱨᱟᱹ ᱨᱮᱰᱤ, ᱦᱟᱺᱰᱤ ᱫᱟᱠᱟ ᱦᱟᱹᱨ ᱦᱟᱺᱰᱤ ᱫᱟᱠᱟ ᱨᱮᱰᱤ᱾ ᱟᱫᱚ ᱤᱥᱤᱱᱚᱜ ᱵᱟᱹᱠᱤ᱾ ᱤᱥᱤᱱᱚᱜᱼᱟ ᱛᱤᱱᱟᱹᱜ ᱫᱤᱱ ᱨᱮ? 3-4 ᱫᱤᱱ ᱨᱮ᱾ 3-4 ᱫᱤᱱ ᱨᱮ ᱦᱟᱸᱜ ᱯᱩᱨᱟᱹ ᱤᱥᱤᱱᱚᱜᱼᱟ᱾ ᱴᱷᱤᱠ ᱠᱷᱟᱛᱨᱟ ᱦᱟᱸᱜ ᱛᱚᱵᱮ ᱵᱟ? ᱛᱚ ᱢᱟᱥᱮ ᱜᱮᱨᱮᱱᱴᱤᱢ ᱞᱟᱹᱭᱮᱜᱼᱟ ᱥᱤᱵᱤᱞᱚᱜᱼᱟ? ᱚᱱᱟ ᱢᱟ ᱜᱮᱨᱮᱱᱴᱤ ᱵᱟᱹᱧ ᱞᱟᱹᱭ ᱫᱟᱲᱮᱭᱟᱜᱼᱟ᱾ ᱡᱮᱦᱮᱛᱩ ᱵᱮᱥ ᱜᱤᱧ ᱦᱟᱹᱨ ᱠᱟᱜᱼᱟ ᱤᱧ ᱢᱚᱱᱮ ᱛᱮ᱾ ᱢᱚᱱᱮ ᱛᱮ ᱵᱟ? ᱧᱮᱞ ᱦᱩᱭᱩᱜᱼᱟ ᱥᱤᱵᱤᱞᱚᱜ ᱠᱟᱱᱟ ᱥᱮ ᱦᱟᱸᱜ ᱵᱟᱝᱟ ᱵᱟ? ᱦᱳᱭ, ᱦᱳᱭ᱾ ᱛᱤᱱᱟᱹᱜ ᱪᱟᱣᱞᱮ ᱱᱚᱣᱟ ᱨᱮᱫᱚᱢ ᱠᱷᱟᱸᱡᱚ ᱞᱮᱜᱼᱟ? 5 ᱠᱟᱴᱷᱟ᱾ 5 ᱠᱟᱴᱷᱟ᱾ 4 ᱠᱟᱴᱷᱟ ᱪᱟᱣᱞᱮᱧ ᱠᱷᱟᱸᱡᱚ ᱞᱮᱜᱼᱟ ᱟᱨ 1 ᱠᱟᱴᱷᱟ ᱫᱚ ᱠᱷᱟᱹᱡᱟᱹᱲᱤᱧ ᱟᱛᱟ ᱛᱟᱦᱮᱸᱫ᱾ ᱟᱪᱪᱷᱟ, ᱴᱳᱴᱟᱞ ᱦᱟᱸᱜ 5 ᱠᱟᱴᱷᱟ᱾ 5 ᱠᱟᱴᱷᱟ ᱪᱮᱫ ᱦᱟᱸᱜ ᱠᱚ ᱞᱟᱹᱭᱟ ᱚᱱᱟ ᱫᱚ? 5 ᱠᱟᱴᱷᱟ ᱦᱟᱺᱰᱤ? 5 ᱠᱟᱴᱷᱟ ᱦᱟᱺᱰᱤ, ᱦᱳᱭ᱾ ᱦᱮᱸ? ᱦᱳᱭ, ᱦᱳᱭ᱾ ᱟᱪᱪᱷᱟ, ᱟᱪᱪᱷᱟ, ᱱᱚᱜᱼᱚᱭ ᱯᱮ ᱧᱮᱞ ᱠᱮᱫ ᱛᱟᱵᱚᱱᱟ, ᱛᱚᱵᱮ ᱫᱚ ᱦᱟᱸᱜ ᱟᱹᱰᱤ ᱠᱚᱰᱨᱟ ᱜᱟᱱᱚᱜ ᱞᱮᱠᱟ ᱦᱟᱸᱜ ᱤᱧ ᱯᱚᱨᱚᱠᱮᱜᱼᱟ᱾ ᱦᱳᱭ, ᱧᱮᱞᱟᱵᱚᱱ ᱦᱟᱸᱜ ᱤᱥᱤᱱᱚᱜ ᱠᱟᱱᱟ ᱥᱮ ᱵᱟᱝᱟ᱾ ᱟᱨ ᱱᱮᱠᱥᱴ ᱮᱴᱟᱜ ᱵᱷᱤᱰᱤᱭᱳ ᱠᱚᱨᱮ ᱦᱟᱸᱜ ᱵᱚᱱ ᱧᱮᱞ ᱫᱟᱲᱮᱭᱟᱜᱼᱟ᱾ ᱦᱳᱭ, ᱦᱳᱭ᱾ ᱟᱨ ᱛᱮᱦᱮᱧ ᱫᱚ ᱦᱟᱸᱜ ᱱᱤᱭᱟᱹ ᱥᱮᱨᱢᱟ ᱨᱮᱱᱟᱜ, ᱢᱟᱱᱮ 2025 ᱨᱮᱱᱟᱜ ᱯᱩᱭᱞᱩ ᱠᱷᱟᱱᱴᱟᱲ ᱵᱤᱞᱤ ᱡᱚᱢ ᱦᱩᱭᱩᱜ ᱞᱟᱹᱜᱤᱫᱼᱟ᱾ ᱟᱨ ᱟᱞᱮ ᱥᱮᱫ ᱫᱚ ᱦᱟᱸᱜ ᱛᱮᱦᱮᱧ ᱨᱚᱡᱚ ᱠᱚ ᱢᱟᱱᱟᱣᱮᱫᱼᱟ᱾ ᱦᱳᱭ᱾ ᱛᱚ ᱚᱱᱟ ᱤᱫᱤ ᱠᱟᱛᱮᱫ ᱦᱟᱸᱜ ᱡᱟᱦᱟᱸ ᱠᱚ ᱟᱠᱟᱱ ᱜᱮ ᱠᱷᱮᱞ ᱠᱚᱢᱟ ᱪᱟᱹᱞᱩᱜ ᱠᱟᱱ ᱜᱮᱭᱟ ᱱᱚᱣᱟ ᱯᱟᱠᱷᱟᱯᱟᱠᱷᱤ ᱮᱨᱤᱭᱟ ᱨᱮ᱾ ᱟᱞᱮ ᱫᱚ ᱦᱟᱸᱜ ᱨᱟᱥᱜᱳᱵᱤᱱᱫᱽᱯᱩᱨ ᱮᱨᱤᱭᱟ ᱨᱮ ᱱᱚᱰᱮ ᱦᱟᱸᱜ ᱟᱭᱢᱟ ᱨᱚᱠᱚᱢ ᱠᱷᱮᱞ ᱠᱚ ᱢᱮᱱᱟᱜ ᱠᱟᱜᱼᱟ᱾ ᱧᱮᱧᱮᱞ ᱠᱚ ᱪᱟᱞᱟᱜ ᱠᱟᱱᱟ ᱦᱚᱲ ᱠᱚᱫᱚ, ᱢᱮᱱᱠᱷᱟᱱ ᱟᱹᱞᱤᱧ ᱫᱚ ᱦᱟᱸᱜ ᱱᱤᱛ ᱵᱟᱹᱞᱤᱧ ᱢᱚᱱᱮ ᱠᱟᱜᱼᱟ ᱠᱷᱮᱞ ᱫᱚ, ᱱᱤᱛ ᱫᱚ ᱡᱚᱢ ᱥᱮᱫ ᱞᱤᱧ ᱢᱚᱱᱮ ᱠᱟᱜᱼᱟ, ᱠᱷᱟᱱᱴᱟᱲ ᱵᱤᱞᱤ ᱡᱚᱢ ᱥᱮᱫ᱾ ᱟᱨ ᱚᱱᱟᱜᱮ ᱱᱤᱛᱚᱜ ᱵᱚᱱ ᱧᱮᱞᱟ, ᱵᱚᱜᱚᱡ ᱦᱩᱭᱩᱜ ᱠᱟᱱᱟ, ᱛᱤᱱᱟᱹᱜ ᱴᱮᱥᱴᱤ ᱢᱮᱱᱟᱜᱼᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱟᱨ ᱱᱤᱛᱚᱜ ᱫᱚ ᱱᱚᱜᱼᱚᱭ ᱵᱚᱜᱚᱡ ᱠᱟᱹᱢᱤ ᱦᱚᱨᱟ ᱪᱟᱹᱞᱩ ᱟᱠᱟᱱᱟ, ᱟᱹᱰᱤ ᱡᱳᱨᱥᱳᱨ᱾ ᱵᱤᱞᱤ ᱟᱠᱟᱱᱟ ᱥᱮ ᱵᱮᱨᱮᱞ ᱜᱮ? ᱵᱤᱞᱤ ᱟᱠᱟᱱᱟ᱾ ᱧᱮᱞ ᱧᱟᱢ ᱫᱤᱱ᱾ ᱵᱟᱯᱟᱨᱮ᱾ ᱟᱨ ᱱᱚᱣᱟ ᱠᱟᱱᱴᱷᱟᱲ ᱯᱩᱨᱟᱹ ᱟᱹᱰᱤ ᱴᱮᱥᱴᱤ ᱠᱟᱱᱴᱷᱟᱲ᱾ ᱠᱚᱱᱴᱤᱱᱤᱭᱩ ᱱᱚᱣᱟ ᱢᱮᱥᱟ ᱦᱟᱸᱜ 3 ᱥᱮᱨᱢᱟ ᱞᱤᱧ ᱡᱚᱢᱮᱜᱼᱟ ᱱᱚᱣᱟ ᱠᱟᱱᱴᱷᱟᱲ᱾ ᱱᱚᱣᱟ ᱠᱟᱱᱴᱷᱟᱲ ᱡᱚᱢ ᱦᱤᱞᱳᱜ ᱠᱷᱚᱡ ᱟᱫᱚ ᱮᱴᱟᱜ ᱡᱟᱭᱜᱟ ᱠᱷᱚᱡ ᱵᱟᱝ ᱟᱹᱜᱩ ᱦᱩᱭᱩᱜ ᱠᱟᱱᱟ, ᱱᱚᱣᱟ ᱜᱮ ᱟᱹᱰᱤ ᱴᱮᱥᱴ ᱵᱩᱡᱷᱟᱹᱜ ᱠᱟᱱᱟ᱾ ᱟᱞᱮ ᱟᱹᱛᱩ ᱨᱮᱱ᱾ ᱟᱞᱮ ᱟᱹᱛᱩ ᱨᱮᱱᱟᱜ ᱠᱟᱱᱴᱷᱟᱲ ᱠᱟᱱᱟ, ᱢᱤᱫᱴᱟᱝ ᱚᱲᱟᱜ ᱨᱮᱱᱟᱜ, ᱩᱱᱠᱩ ᱚᱲᱟᱜ ᱨᱮᱱᱟᱜ ᱟᱹᱰᱤ ᱠᱚᱲᱟ ᱴᱮᱥᱴ ᱵᱩᱡᱷᱟᱹᱜ ᱠᱟᱱᱟ᱾ ᱮᱴᱟᱜᱟᱜ ᱠᱚᱦᱚᱸ ᱴᱮᱥᱴ ᱜᱮᱭᱟ, ᱚᱠᱟ ᱞᱮᱠᱟ ᱴᱮᱥᱴ, ᱢᱮᱱᱠᱷᱟᱱ ᱱᱚᱰᱮᱱᱟᱜ ᱟᱹᱞᱤᱧ ᱡᱟᱦᱟᱸ ᱴᱮᱥᱴ ᱞᱤᱧ ᱧᱟᱢ ᱠᱟᱜᱼᱟ, ᱱᱚᱣᱟ ᱠᱟᱹᱴᱤᱡ ᱟᱹᱰᱤ ᱵᱷᱮᱜᱟᱨ ᱴᱮᱥᱴ᱾ ᱢᱟᱱᱮ ᱟᱹᱰᱤ ᱦᱮᱲᱮᱢ᱾ ᱟᱹᱰᱤ ᱦᱮᱲᱮᱢ, ᱟᱹᱰᱤ ᱵᱮᱥ᱾ ᱡᱮᱛᱮᱢ ᱡᱚᱢ ᱨᱮᱦᱚᱸ ᱵᱟᱢ ᱯᱚᱴᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱣᱟ ᱫᱚ ᱦᱟᱸᱜ, ᱵᱷᱟᱨᱟᱲ ᱜᱚᱫ ᱮᱱᱟ ᱠᱚ᱾ ᱱᱚᱣᱟ ᱫᱚ ᱦᱟᱸᱜ ᱠᱤᱪᱷᱩ ᱜᱟᱱ ᱯᱤᱴᱷᱟᱹ ᱦᱩᱭᱩᱜᱼᱟ, ᱟᱨ ᱠᱤᱪᱷᱩ ᱜᱟᱱ ᱫᱚ ᱦᱟᱸᱜ ᱠᱷᱟᱹᱡᱟᱹᱲᱤ ᱥᱟᱞᱟᱜ ᱥᱤᱯᱤ ᱦᱩᱭᱩᱜᱼᱟ᱾ ᱟᱨ ᱵᱤᱴᱤ ᱦᱟᱸᱜ ᱯᱷᱟᱥᱴ ᱴᱟᱭᱤᱢ ᱵᱟᱠᱷᱨᱟᱭ ᱡᱚᱢᱟ, ᱚᱠᱟ ᱞᱮᱠᱟᱭ ᱵᱩᱡᱷᱟᱹᱣ, ᱩᱱᱤᱭᱟᱜ ᱨᱤᱭᱟᱠᱥᱚᱱ ᱪᱮᱫ ᱞᱮᱠᱟ ᱛᱟᱦᱮᱱᱟ, ᱧᱮᱞ ᱟᱵᱚᱱ ᱦᱟᱸᱜ᱾ ᱱᱚᱜᱼᱚᱭ ᱟᱹᱰᱤ ᱟᱹᱰᱤ ᱞᱚᱵᱽ ᱜᱮ ᱧᱮᱞᱚᱜ ᱠᱟᱱᱟ᱾ ᱡᱷᱚᱛᱚᱢ ᱪᱷᱟᱲᱟᱣ ᱛᱮ? ᱵᱟᱝᱟ, ᱡᱷᱚᱛᱚ ᱫᱚ ᱰᱷᱮᱨᱚᱜᱼᱟ᱾ ᱛᱤᱱᱟᱹᱜ ᱜᱟᱱ? ᱟᱫᱷᱟ? ᱟᱨ ᱫᱚ ᱜᱟᱯᱟ? ᱜᱟᱯᱟ᱾ ᱠᱷᱟᱹᱡᱟᱹᱲᱤ ᱵᱟᱠᱷᱨᱟ, ᱠᱷᱟᱹᱡᱟᱹᱲᱤ ᱵᱟᱠᱷᱨᱟ ᱠᱤᱪᱷᱩ ᱟᱨ ᱯᱤᱴᱷᱟᱹ ᱵᱟᱠᱷᱨᱟ ᱠᱤᱪᱷᱩ᱾ ᱢᱤᱫ ᱫᱷᱟᱨᱮ ᱟᱲᱟᱜ ᱦᱩᱭᱩᱜᱼᱟ᱾ ᱟᱫᱷᱟ ᱜᱟᱱ ᱫᱚ ᱪᱷᱟᱰᱟᱣ ᱢᱮ, ᱟᱫᱷᱟ᱾ ᱟᱫᱷᱟ ᱜᱟᱱ ᱫᱚ ᱦᱟᱸᱜ ᱡᱚᱢᱚᱜ ᱜᱮᱭᱟ ᱛᱮᱦᱮᱧ᱾ ᱱᱚᱜᱼᱚ ᱱᱚᱣᱟ ᱠᱚᱦᱚᱸ ᱥᱤᱵᱤᱞ ᱜᱮᱭᱟ, ᱚᱱᱮ ᱚᱱᱟ ᱠᱚ ᱦᱳᱭ᱾ ᱵᱟᱥ, ᱯᱩᱨᱟᱹ ᱜᱟᱱ ᱟᱠᱟᱱᱟ, ᱡᱚᱵᱚᱨᱫᱚᱥᱛ, ᱡᱚᱵᱚᱨᱫᱚᱥᱛ ᱜᱟᱱ ᱟᱠᱟᱱᱟ ᱱᱚᱣᱟ ᱫᱚ᱾ ᱴᱷᱤᱠ ᱜᱮᱭᱟ, ᱯᱤᱴᱷᱟᱹ ᱠᱚ ᱪᱚᱸᱫᱟ ᱵᱟᱲᱟ ᱦᱩᱭ ᱞᱮᱱ ᱜᱮ᱾ ᱟᱨ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱤᱴᱷᱟᱹ ᱨᱮᱰᱤ ᱟᱠᱟᱱᱟ᱾ ᱣᱟᱣ, ᱯᱩᱨᱟᱹ ᱨᱮᱰᱤ᱾ ᱥᱟᱠᱟᱢ ᱯᱤᱴᱷᱟᱹ᱾ ᱦᱮᱸ? ᱟᱨ ᱱᱚᱣᱟ ᱫᱚ ᱪᱮᱫ ᱟᱠᱟᱨᱮ ᱤᱭᱟᱹᱭᱮᱱᱟ? ᱚᱱᱠᱟ ᱫᱚᱢ ᱡᱩᱛ ᱠᱮᱜᱼᱟ, ᱨᱟᱯᱟᱜ ᱠᱮᱜᱼᱟ? ᱨᱟᱯᱟᱜ ᱫᱚ ᱵᱟᱝ, ᱵᱷᱟᱯ ᱠᱮᱜ ᱟᱹᱧ᱾ ᱵᱷᱟᱯ? ᱦᱳᱭ᱾ ᱛᱤᱠᱤ? ᱛᱤᱠᱤ ᱦᱚᱸ ᱛᱚ ᱵᱟᱝᱟ᱾ ᱛᱤᱠᱤ ᱫᱚ ᱵᱟᱝᱟ, ᱵᱷᱟᱯ᱾ ᱵᱷᱟᱯ? ᱦᱳᱭ᱾ ᱢᱟᱱᱮ ᱪᱮᱫ, ᱞᱟᱛᱟᱨ ᱨᱮ ᱪᱮᱫ ᱮᱢ? ᱞᱟᱛᱟᱨ ᱨᱮ ᱴᱩᱠᱩᱡ ᱨᱮ ᱫᱟᱜ ᱤᱧ ᱤᱭᱟᱹ ᱠᱮᱜᱼᱟ, ᱪᱚᱸᱫᱟ ᱠᱮᱜ ᱟᱹᱧ᱾ ᱚᱱᱟ ᱠᱷᱩᱵ ᱠᱷᱟᱯ ᱠᱷᱟᱯ ᱦᱮᱰᱮᱡ ᱮᱱᱟ᱾ ᱵᱟᱥᱟᱝ ᱮᱱᱟ᱾ ᱦᱳᱭ, ᱚᱱᱟ ᱪᱮᱛᱟᱱ ᱨᱮ ᱪᱟᱞᱟ ᱫᱚᱦᱚ ᱠᱮᱫ ᱛᱤᱧ, ᱪᱟᱞᱟ ᱵᱷᱤᱛᱤᱨ ᱨᱮ ᱚᱱᱟ ᱠᱚ ᱥᱟᱸᱵᱟᱣ ᱛᱮ ᱟᱫᱚᱧ ᱛᱮᱱ ᱠᱟᱜᱼᱟ᱾ ᱛᱮᱱ ᱠᱮᱜᱼᱟ᱾ ᱦᱳᱭ᱾ ᱵᱷᱟᱯ ᱛᱮᱜᱮ ᱤᱥᱤᱱ? ᱵᱷᱟᱯ ᱛᱮᱜᱮ ᱤᱥᱤᱱ᱾ ᱟᱫᱚᱢ ᱯᱟᱞᱴᱤᱭᱟᱜᱼᱟ ᱥᱮ ᱪᱮᱫ? ᱦᱳᱭ, ᱯᱟᱞᱴᱤᱭᱟᱜᱼᱟ᱾ ᱛᱟᱞᱟ ᱨᱮ ᱵᱟᱝ? ᱚᱠᱟ ᱞᱮᱠᱟ ᱵᱩᱡᱷᱟᱹᱜ ᱠᱟᱱᱟ ᱚᱸᱰᱮ ᱴᱮᱥᱴ? ᱴᱮᱥᱴ ᱡᱚᱢ ᱧᱚᱜ ᱢᱮ᱾ ᱦᱟᱱᱮ ᱵᱤᱴᱤ ᱢᱟᱥᱮ ᱡᱚᱢ᱾ ᱵᱤᱴᱤ᱾ ᱢᱟᱥᱮ ᱡᱚᱢ ᱜᱚᱫ ᱢᱮ, ᱫᱩᱲᱩᱵ ᱢᱮ᱾ ᱚᱱᱮ ᱥᱟᱵ ᱟᱠᱟᱱ ᱫᱩᱲᱩᱵ ᱢᱮ᱾ ᱢᱟᱥᱮ ᱱᱚᱣᱟ ᱡᱚᱢ ᱢᱮ᱾ ᱱᱚᱜᱼᱚᱭ ᱵᱤᱴᱤ ᱯᱮ ᱧᱮᱞ ᱫᱟᱲᱮᱭᱟᱜ ᱠᱟᱱ ᱛᱟᱵᱚᱱᱟ, ᱯᱤᱴᱷᱟᱹᱭ ᱡᱚᱢᱮᱜᱼᱟ᱾ ᱟᱨ ᱵᱤᱴᱤ, ᱚᱠᱟ ᱞᱮᱠᱟ ᱵᱩᱡᱷᱟᱹᱜ ᱠᱟᱱᱟ? ᱥᱤᱵᱤᱞ? ᱡᱳᱨ ᱛᱮ ᱞᱟᱹᱭ ᱢᱮ᱾ ᱥᱤᱵᱤᱞ? ᱥᱤᱵᱤᱞ ᱠᱟᱱᱟ ᱵᱟ? ᱟᱪᱪᱷᱟ, ᱟᱪᱪᱷᱟ᱾ ᱵᱤᱴᱤ ᱦᱚᱸ ᱥᱤᱵᱤᱞᱮ ᱠᱟᱱᱟ᱾ ᱚᱱᱟᱭ ᱞᱟᱹᱭᱮᱜᱼᱟᱭ, ᱱᱩᱭ ᱯᱮ ᱧᱮᱞ ᱫᱟᱲᱮᱭᱟᱭ ᱠᱟᱱᱟ᱾ ᱵᱟᱯᱟᱨᱮ, ᱵᱟᱯᱟᱨᱮ᱾ ᱢᱤᱫ ᱢᱚᱪᱟᱭ ᱛᱚᱵᱮᱫ ᱠᱟᱣᱱᱟ᱾ ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾